ᱦᱟᱭ ᱨᱮ ᱪᱷᱩᱢᱩᱠ ᱠᱩᱲᱤ, ᱮᱥᱮᱞ ᱥᱟᱯᱷᱟ ᱠᱩᱲᱤᱭᱟ᱾ ᱟᱵᱚ ᱦᱮᱸᱫᱮ ᱠᱚᱲᱟ ᱠᱚ ᱨᱚᱲ ᱵᱚᱱᱟ ᱮᱥᱮᱞ ᱥᱟᱯᱷᱟ ᱠᱩᱲᱤ᱾ ᱪᱮᱫ ᱠᱚ ᱢᱮᱱ ᱠᱟᱫᱟ? ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱟᱨᱮ ᱠᱩᱸᱫᱽᱨᱤ ᱵᱤᱞᱤ ᱞᱩᱴᱤ ᱟᱢᱟᱜ ᱪᱤᱠᱟᱹᱱ ᱪᱟᱠᱚᱱ ᱜᱟᱞ᱾ ᱮᱭᱟ ᱢᱮᱱ ᱯᱮ ᱣᱟ ᱣᱟ᱾ ᱟᱨᱮ ᱠᱩᱸᱫᱽᱨᱤ ᱵᱤᱞᱤ ᱞᱩᱴᱤ ᱟᱢᱟᱜ ᱪᱤᱠᱟᱹᱱ ᱪᱟᱠᱚᱱ ᱜᱟᱞ᱾ ᱵᱮᱱᱟᱜ ᱢᱮᱥᱮ ᱮ ᱯᱮᱲᱟ ᱦᱚᱲ ᱱᱩᱝᱠᱩ ᱠᱚᱲᱟ ᱨᱮᱱ ᱢᱟᱞ᱾ ᱦᱮᱸ ᱥᱮ ᱵᱟᱝ ᱦᱳ? ᱥᱩᱢᱩᱝ ᱚᱱᱠᱟ ᱫᱚ ᱵᱟᱝ, ᱵᱟᱠᱚ ᱢᱮᱱ ᱠᱟᱫᱟᱭᱟ, ᱟᱨᱮ ᱥᱚ ᱥᱩᱱᱩᱢ, ᱩᱛᱩ ᱥᱩᱱᱩᱢ, ᱵᱟᱝ ᱫᱚ ᱵᱩᱞᱩᱝ ᱥᱩᱱᱩᱢ᱾ ᱟᱨᱮ ᱥᱚ ᱥᱩᱱᱩᱢ, ᱩᱛᱩ ᱥᱩᱱᱩᱢ, ᱵᱟᱝ ᱫᱚ ᱵᱩᱞᱩᱝ ᱥᱩᱱᱩᱢ᱾ ᱟᱨ ᱟᱵᱚ ᱞᱮᱠᱟᱱ ᱠᱚᱲᱟ ᱫᱚ ᱠᱷᱟᱹᱞᱤ ᱱᱩᱭ ᱞᱮᱠᱟᱱ ᱠᱩᱲᱤ ᱛᱩᱱᱩᱢ᱾ ᱦᱟᱭ ᱨᱮ, ᱱᱩᱱᱟᱹᱜ ᱪᱚᱨᱚᱠ ᱪᱤᱠᱟᱹᱲ ᱠᱩᱲᱤ ᱫᱚᱭᱟ᱾ ᱟᱪᱪᱷᱟ, ᱪᱚᱞᱚ ᱦᱟᱸᱜ, ᱟᱨᱚᱧ ᱦᱚᱦᱚᱣᱟᱭ ᱠᱟᱱ ᱛᱟᱵᱚᱱᱟ ᱵᱟᱝ? ᱟᱨ ᱢᱤᱫ ᱫᱷᱟᱣ᱾ ᱮᱭᱟ, ᱪᱟᱞᱟᱣᱮᱱ ᱫᱚ᱾ ᱟᱪᱪᱷᱟ, ᱵᱟᱭ ᱪᱟᱞᱟᱣ ᱩᱛᱟᱹᱨ ᱠᱟᱱᱟ, ᱟᱨᱦᱚᱸ ᱦᱤᱡᱩᱜ ᱟᱭ ᱛᱚ᱾ ᱟᱫᱚ ᱱᱤᱛᱚᱜ ᱫᱚ ᱦᱟᱯᱳᱭ, ᱦᱟᱯᱳᱭ, 1 ᱢᱤᱱᱤᱴ᱾ ᱟᱪᱪᱷᱟ, ᱟᱪᱪᱷᱟ, ᱤᱧ ᱢᱤᱫ ᱫᱷᱟᱣ ᱵᱟᱹᱧ ᱧᱮᱞ ᱧᱟᱢ ᱞᱮᱫ ᱢᱮᱭᱟ, ᱚᱠᱚᱭᱴᱟᱜ ᱫᱟᱫᱟᱢ ᱢᱮᱱ ᱠᱮᱫᱟ? ᱟᱪᱪᱷᱟ, ᱢᱮᱱ ᱫᱟᱲᱮᱭᱟᱹᱧᱟ ᱵᱚᱞᱮ, ᱢᱮᱱ ᱨᱮᱭᱟᱜ ᱫᱚ ᱟᱢᱟᱜ ᱦᱚᱠ ᱠᱟᱱᱟ, ᱡᱮᱦᱮᱛᱩ ᱟᱢ ᱡᱩᱫᱤ ᱢᱚᱡᱽ ᱵᱟᱢ ᱵᱩᱡᱷᱟᱹᱣ ᱠᱷᱟᱡ, ᱟᱫᱚ ᱡᱟᱦᱟᱸ ᱠᱚ ᱢᱚᱡᱽ ᱠᱚ ᱵᱩᱡᱷᱟᱹᱣ ᱫᱟ, ᱩᱱᱠᱩ ᱫᱚᱵᱚᱱ ᱵᱩᱡᱷᱟᱹᱣ ᱦᱚᱪᱚ ᱠᱚᱣᱟ᱾ ᱠᱚᱲᱟ ᱤᱱᱥᱴᱟᱜᱨᱟᱢ ᱨᱮ ᱢᱮᱥᱮᱡᱽ ᱠᱟᱫᱤᱧᱟ, ᱦᱟᱸᱥᱫᱟ ᱠᱚᱲᱟ, ᱱᱚᱛᱮᱱᱤᱡ ᱠᱟᱱ ᱜᱮᱭᱟᱭ ᱯᱟᱥᱮᱡ᱾ ᱢᱮᱱ ᱠᱟᱫᱤᱧᱟᱭ, "ᱫᱟᱫᱟ, ᱤᱧ ᱨᱮᱱ ᱫᱩᱞᱟᱹᱲᱤᱭᱟᱹ ᱡᱟᱶᱟᱭ ᱵᱟᱹᱜᱤ ᱠᱟᱫᱤᱧᱟ", ᱢᱮᱥᱮᱡᱽ ᱠᱟᱫᱤᱧᱟᱭ ᱵᱚᱞᱮ᱾ ᱟᱨ ᱤᱧ ᱫᱚ ᱤᱱᱥᱴᱟᱜᱨᱟᱢ ᱨᱮ ᱡᱟᱦᱟᱸᱭᱴᱟᱜ ᱜᱟᱛᱮ ᱠᱚᱲᱟ ᱜᱮᱠᱚ ᱢᱮᱥᱮᱡᱽ ᱟᱹᱧ ᱯᱨᱳᱜᱨᱟᱢ ᱵᱟᱨᱮᱛᱮ, ᱯᱩᱨᱟᱹ ᱟᱛᱟ ᱯᱟᱛᱟᱧ ᱞᱟᱹᱭ ᱠᱚᱣᱟ, ᱥᱟᱶᱛᱮ ᱤᱧᱟᱹᱜ ᱯᱷᱳᱱ ᱱᱚᱢᱵᱚᱨ ᱦᱚᱸᱧ ᱮᱢᱟᱣ ᱟᱠᱟᱫ ᱠᱚᱣᱟ᱾ ᱡᱟᱦᱟᱸ ᱛᱤᱱᱟᱹᱜ ᱜᱟᱱ ᱜᱮ ᱟᱵᱚᱨᱮᱱ ᱜᱟᱛᱮ ᱠᱚᱲᱟ ᱠᱚ ᱠᱚᱭ ᱠᱟᱫᱤᱧᱟ᱾ ᱟᱫᱚᱭ ᱢᱮᱱ ᱠᱟᱫᱤᱧᱟ, ᱩᱱᱤ ᱠᱩᱲᱤᱭᱟᱜ ᱧᱩᱛᱩᱢ ᱫᱚ ᱠᱟᱱᱟ ᱛᱟᱨᱟ, ᱠᱤᱪᱷᱩ ᱫᱤᱱ ᱞᱟᱦᱟ ᱨᱮᱜᱮ ᱵᱟᱹᱜᱤ ᱠᱟᱫᱤᱧᱟ᱾ ᱟᱫᱚ ᱢᱮᱱ ᱠᱟᱫᱤᱧᱟ, ᱡᱟᱦᱟᱸ ᱨᱮᱜᱮ ᱯᱨᱳᱜᱨᱟᱢ ᱮᱢ ᱪᱟᱞᱟᱜ, ᱱᱚᱣᱟ ᱥᱟᱭᱨᱤ ᱫᱚ ᱦᱟᱸᱜ ᱮᱢ ᱞᱟᱹᱭ ᱜᱮᱭᱟ᱾ ᱟᱫᱚ ᱦᱚᱞᱟ ᱢᱟᱦᱱᱫᱮᱨ ᱜᱮ ᱱᱚᱣᱟ ᱥᱟᱭᱨᱤ ᱫᱚ ᱦᱟᱸᱜ ᱤᱧ ᱵᱮᱱᱟᱣ ᱠᱟᱫᱟ᱾ ᱪᱮᱫ ᱠᱚ ᱢᱮᱱ ᱠᱟᱫᱟ? ᱨᱟᱹᱥᱠᱟᱹ ᱠᱟᱛᱷᱟ, ᱵᱮᱣᱟᱯᱷᱟ ᱣᱟᱞᱟ ᱥᱟᱭᱨᱤ ᱠᱟᱱᱟ᱾ ᱢᱮᱱ ᱠᱟᱫᱟ ᱠᱚ ᱱᱚᱝᱠᱟᱱ ᱠᱟᱛᱷᱟ, ᱨᱟᱹᱥᱠᱟᱹ ᱠᱟᱛᱷᱟ, ᱰᱮᱜ ᱰᱮᱜ ᱠᱟᱛᱷᱟ᱾ ᱟᱨᱮ ᱵᱟᱹᱜᱤᱭᱟᱹᱫᱤᱧᱟᱢ ᱴᱷᱤᱠ ᱜᱮᱭᱟ, ᱟᱨᱮ ᱵᱟᱹᱜᱤᱭᱟᱹᱫᱤᱧᱟᱢ ᱴᱷᱤᱠ ᱜᱮᱭᱟ, ᱟᱨᱮ ᱠᱮᱴᱮᱡ ᱢᱟᱥᱮᱧ ᱛᱤᱸᱜᱩ ᱛᱟᱦᱮᱱ, ᱵᱟᱝᱜᱤ ᱢᱟᱥᱮᱧ ᱞᱟᱲᱟᱜ᱾ ᱟᱨᱮ ᱠᱮᱴᱮᱡ ᱢᱟᱥᱮᱧ ᱛᱤᱸᱜᱩ ᱛᱟᱦᱮᱱ, ᱵᱟᱝᱜᱤ ᱢᱟᱥᱮᱧ ᱞᱟᱲᱟᱜ᱾ ᱟᱨ ᱫᱩᱞᱟᱹᱲ ᱠᱟᱛᱮ ᱢᱩᱪᱟᱹᱫ ᱨᱮ ᱪᱮᱫᱟᱜ ᱮᱢ ᱵᱟᱹᱜᱤᱭᱟᱹᱫᱤᱧᱟ ᱵᱮᱣᱟᱯᱷᱟ ᱛᱟᱨᱟ? ᱚᱱᱠᱟᱱ ᱠᱟᱛᱷᱟ ᱫᱚ ᱵᱟᱝ ᱭᱟ᱾ ᱱᱚᱝᱠᱟᱱ ᱟᱨᱚ ᱟᱯᱮ ᱡᱟᱦᱟᱸᱭ ᱠᱚᱲᱟ ᱡᱩᱫᱤ ᱛᱟᱨᱟ ᱧᱩᱛᱩᱢᱟᱱ ᱠᱩᱲᱤ ᱯᱮ ᱨᱚᱲ ᱠᱚ ᱠᱷᱟᱡ ᱩᱱᱠᱩ ᱵᱟᱠᱷᱨᱟ, ᱪᱮᱫ ᱠᱚ ᱢᱮᱱ ᱠᱟᱫᱟ? ᱟᱨᱮ ᱟᱹᱛᱩ ᱫᱤᱥᱚᱢ ᱨᱮᱢ ᱮᱢᱟᱣᱟᱫᱤᱧ ᱦᱟᱭ ᱨᱮ ᱞᱟᱡᱟ ᱯᱟᱲᱟ᱾ ᱟᱨᱮ ᱟᱹᱛᱩ ᱫᱤᱥᱚᱢ ᱨᱮᱢ ᱮᱢᱟᱣᱟᱫᱤᱧ ᱦᱟᱭ ᱨᱮ ᱞᱟᱡᱟ ᱯᱟᱲᱟ, ᱟᱨ ᱱᱤᱛ ᱦᱚᱸ ᱤᱧ ᱫᱚ ᱠᱚᱝᱠᱟ ᱞᱮᱠᱟ ᱢᱤᱱᱟᱹᱧ ᱟᱢ ᱛᱟᱺᱜᱤ ᱛᱟᱲᱟᱜ, ᱟᱢ ᱛᱟᱺᱜᱤ ᱛᱟᱲᱟᱜ᱾ ᱚᱱᱠᱟᱱ ᱥᱩᱢᱩᱝ ᱫᱚ ᱵᱟᱝ ᱭᱟ, ᱱᱚᱝᱠᱟ ᱠᱟᱛᱷᱟ ᱵᱚᱱ ᱢᱮᱛᱟ ᱠᱚᱣᱟ᱾ गाने को प्रस्तुत किया है रविलाल ऑफिशियल। ᱤᱧᱟᱹᱜ ᱫᱩᱞᱟᱹᱲᱮᱢ ᱩᱭᱦᱟᱹᱨᱟ ᱜᱟᱛᱮ ᱡᱟᱶᱟᱭ ᱩᱪᱟᱹᱲ ᱠᱟᱛᱮ, ᱟᱨᱮ ᱤᱧᱟᱹᱜ ᱫᱩᱞᱟᱹᱲᱮᱢ ᱩᱭᱦᱟᱹᱨᱟ ᱜᱟᱛᱮ ᱡᱟᱶᱟᱭ ᱩᱪᱟᱹᱲ ᱠᱟᱛᱮ, ᱟᱨ ᱨᱟᱹᱥᱠᱟᱹ ᱟᱛᱮᱢ ᱞᱟᱸᱫᱟᱭᱮᱫᱟ ᱤᱧᱟᱹᱜ ᱡᱤᱣᱤ ᱨᱟᱯᱟᱜ ᱠᱟᱛᱮ᱾ ᱟᱨᱮ ᱤᱧᱟᱹᱜ ᱫᱩᱞᱟᱹᱲᱮᱢ ᱩᱭᱦᱟᱹᱨᱟ ᱜᱟᱛᱮ ᱡᱟᱶᱟᱭ ᱩᱪᱟᱹᱲ ᱠᱟᱛᱮ, ᱟᱨ ᱨᱟᱹᱥᱠᱟᱹ ᱟᱛᱮᱢ ᱞᱟᱸᱫᱟᱭᱮᱫᱟ ᱤᱧᱟᱹᱜ ᱡᱤᱣᱤ ᱨᱟᱯᱟᱜ ᱠᱟᱛᱮ᱾ ᱧᱮᱞ ᱢᱮ ᱦᱟᱸᱜ ᱢᱩᱪᱟᱹᱫ ᱨᱮᱢ ᱨᱟᱜᱟ ᱵᱷᱤᱛᱨᱮ ᱡᱟᱯᱟᱜ ᱠᱟᱛᱮ, ᱵᱷᱤᱛᱨᱮ ᱡᱟᱯᱟᱜ ᱠᱟᱛᱮ᱾ ᱥᱟᱹᱨᱤ ᱠᱟᱛᱷᱟ ᱠᱟᱱᱟ ᱭᱟ᱾ ᱚᱱᱠᱟᱱ ᱠᱟᱛᱷᱟ ᱫᱚ ᱵᱟᱝ, ᱱᱚᱝᱠᱟᱱ ᱠᱟᱛᱷᱟ ᱵᱚᱱ ᱞᱟᱹᱭᱟ᱾ ᱪᱮᱫ ᱠᱟᱛᱷᱟ? ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱰᱮ ᱰᱮ ᱠᱟᱛᱷᱟ, ᱫᱩᱠ ᱣᱟᱞᱟ ᱥᱟᱭᱨᱤ, ᱦᱤᱱᱫᱤ ᱥᱟᱭᱨᱤ, ᱱᱚᱝᱠᱟ ᱠᱚ ᱢᱮᱱ ᱠᱟᱫᱟ᱾ ᱪᱮᱫ ᱠᱚ ᱢᱮᱱ ᱠᱟᱫᱟ? अरे मैंने तुझको दिल दिया था दिलदार समझ के, अरे मैंने तुझको दिल दिया था दिलदार समझ के, और तूने मेरे दिल को ठुकरा दिया फुटबॉल समझ के, फुटबॉल समझ के। ᱥᱟᱹᱨᱤ ᱠᱟᱛᱷᱟ ᱠᱟᱱᱟ ᱭᱟ᱾ ᱦᱚᱲ ᱫᱚ ᱱᱚᱝᱠᱟ ᱠᱚ ᱢᱮᱱ ᱠᱟᱫᱟ, ᱟᱨᱮ ᱠᱩᱲᱵᱤ ᱵᱟᱦᱟ ᱯᱷᱚᱠᱟ ᱯᱷᱚᱠᱟ ᱵᱚᱜᱚᱞ ᱵᱟᱦᱟ ᱛᱷᱚᱯᱟ, ᱟᱨᱮ ᱠᱩᱲᱵᱤ ᱵᱟᱦᱟ ᱯᱷᱚᱠᱟ ᱯᱷᱚᱠᱟ ᱵᱚᱜᱚᱞ ᱵᱟᱦᱟ ᱛᱷᱚᱯᱟ, ᱟᱨ ᱟᱢ ᱠᱩᱲᱤ ᱫᱩᱞᱟᱹᱲ ᱨᱮ ᱢᱩᱪᱟᱹᱫ ᱨᱮ ᱟᱞᱚᱢ ᱮᱢᱟᱣᱟᱹᱧᱟ ᱫᱷᱳᱠᱟ, ᱟᱞᱚᱢ ᱮᱢᱟᱣᱟᱹᱧᱟ ᱫᱷᱳᱠᱟ᱾ ᱡᱟᱦᱟᱸᱭ ᱠᱚ ᱵᱮᱣᱟᱯᱷᱟ ᱯᱮ ᱧᱟᱢᱮᱫ ᱠᱟᱱ, ᱟᱨᱚ ᱵᱚᱱ ᱞᱟᱹᱭᱟ ᱵᱚᱞᱮ, ᱟᱪᱪᱷᱟ, ᱟᱭᱢᱟᱧ ᱨᱚᱲ ᱵᱟᱹᱲᱛᱤᱭᱮᱫ ᱠᱟᱱ ᱛᱟᱵᱚᱱᱟ᱾ ᱫᱮᱞᱟ ᱢᱤᱭᱩᱡᱤᱥᱤᱭᱟᱱ ᱫᱟᱫᱟ, ᱟᱹᱰᱤ ᱩᱥᱟᱹᱨᱟ ᱦᱤᱡᱩᱜ ᱯᱮ᱾ ᱟᱪᱪᱷᱟ, ᱟᱪᱪᱷᱟ᱾ ᱟᱪᱪᱷᱟ, ᱫᱮᱞᱟ ᱢᱤᱭᱩᱡᱤᱥᱤᱭᱟᱱ ᱫᱟᱫᱟ ᱢᱤᱫ ᱫᱷᱟᱣ ᱦᱮᱡ ᱞᱮᱱ ᱛᱟᱵᱚᱱ ᱯᱮᱥᱮ ᱟᱹᱰᱤ ᱩᱥᱟᱹᱨᱟ᱾ ᱟᱪᱪᱷᱟ, ᱨᱟᱡᱤᱵ ᱮ ᱦᱤᱡᱩᱜ ᱛᱟᱵᱚᱱ ᱜᱮᱭᱟ᱾ ᱟᱪᱪᱷᱟ, ᱱᱟᱥᱮᱭᱟᱜ ᱱᱩᱠᱩ ᱠᱚᱢᱮᱰᱤ ᱫᱟᱫᱟ ᱛᱟᱠᱚᱣᱟᱜ ᱠᱟᱛᱷᱟ ᱵᱚᱱ ᱟᱸᱡᱚᱢᱟ, ᱴᱷᱤᱠ ᱜᱮᱭᱟ? ᱠᱚᱢᱮᱰᱤ ᱫᱟᱫᱟ ᱛᱟᱠᱚᱣᱟᱜ ᱠᱟᱛᱷᱟ ᱵᱚᱱ ᱟᱸᱡᱚᱢᱟ, ᱱᱟᱥᱮᱭᱟᱜ ᱵᱚᱱ ᱥᱟᱭᱤᱰ ᱧᱚᱜᱟ, ᱩᱱᱠᱩ ᱢᱮᱱ ᱫᱟᱠᱚ᱾ ᱟᱹᱰᱤ ᱟᱵᱚ ᱚᱱᱟ ᱱᱮᱛᱟᱨ ᱥᱟᱱᱛᱟᱞᱤ ᱤᱱᱰᱟᱥᱴᱨᱤ ᱨᱮ ᱱᱚᱝᱠᱟ ᱪᱟᱞᱟᱜ ᱠᱟᱱᱟ ᱵᱚᱞᱮ ᱟᱹᱰᱤ ᱢᱤᱫᱴᱮᱡ ᱴᱨᱮᱱᱰᱤᱝ ᱣᱟᱨᱰ ᱠᱟᱱ ᱛᱟᱵᱚᱱᱟ᱾ ᱟᱨ ᱠᱤᱪᱷᱩ ᱫᱤᱱ ᱞᱟᱦᱟᱨᱮ ᱢᱤᱫᱴᱮᱡ ᱥᱟᱭᱨᱤᱧ ᱞᱟᱹᱭ ᱞᱮᱫᱟ ᱢᱚᱧᱡᱩᱞᱤᱱᱟ ᱥᱟᱶ, ᱵᱟᱰᱟᱭ ᱜᱮᱭᱟ ᱯᱮ, ᱵᱷᱟᱭᱨᱟᱞ ᱞᱮᱱᱟ ᱟᱹᱰᱤ ᱡᱟᱹᱥᱛᱤ, ST Herald ᱴᱷᱮᱡ ᱯᱚᱨᱡᱚᱱᱛᱚ ᱪᱟᱞᱟᱣ ᱞᱮᱱᱟ, ᱵᱟᱨ ᱯᱮ ᱠᱟᱛᱷᱟ ᱨᱳᱥᱴ ᱦᱚᱸᱞᱤᱧ ᱡᱚᱢ ᱠᱟᱫᱟ᱾ ᱱᱩᱱᱟᱹᱜ ᱛᱟᱜᱽᱲᱟ ᱣᱟᱞᱟ ᱥᱟᱭᱨᱤ᱾ ᱟᱪᱪᱷᱟ, ᱞᱟᱠᱟ ᱞᱟᱠᱟ ᱜᱮᱛᱚᱧ ᱞᱟᱹᱭ ᱫᱟ ᱦᱳ᱾ ᱟᱫᱚ ᱪᱮᱫ ᱠᱚ ᱢᱮᱱ ᱠᱟᱫᱟ? ᱟᱨ ᱟᱸᱡᱚᱢ ᱠᱟᱜ ᱜᱮᱭᱟ ᱯᱮ, ᱞᱟᱠᱟ ᱞᱟᱠᱟ ᱵᱟᱨᱮᱛᱮ ᱢᱤᱫ ᱵᱟᱨᱭᱟ, ᱵᱟᱨ ᱞᱟᱭᱤᱱ ᱥᱮᱨᱮᱧ ᱤᱧ ᱵᱮᱱᱟᱣ ᱠᱟᱫᱟ, ᱟᱸᱡᱚᱢ ᱵᱟᱲᱟ ᱠᱟᱜ ᱜᱮᱭᱟ ᱯᱮ ᱦᱳ? ᱟᱪᱪᱷᱟ, ᱚᱠᱚᱭ ᱠᱚᱯᱮ ᱟᱸᱡᱚᱢ ᱠᱟᱫᱟ, ᱵᱟᱯᱮ ᱟᱸᱡᱚᱢ ᱠᱟᱜ ᱠᱷᱟᱱ ᱱᱤᱛᱚᱜ ᱟᱸᱡᱚᱢ ᱵᱚᱱᱟ, ᱞᱟᱹᱭ ᱯᱮ, ᱵᱟᱨ ᱞᱟᱭᱤᱱ ᱢᱚᱴᱷᱮ᱾ ᱟᱪᱪᱷᱟ, ᱟᱸᱡᱚᱢ, ᱫᱮᱞᱟ, ᱟᱪᱪᱷᱟ, ᱯᱚᱨᱢᱮᱫᱟ, ᱟᱹᱰᱤ ᱩᱥᱟᱹᱨᱟᱢ ᱦᱤᱡᱩᱜ ᱠᱟᱱᱟ ᱥᱮ? ᱟᱫᱚ ᱪᱮᱫ ᱠᱚ ᱢᱮᱱ ᱠᱟᱫᱟ, ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱣᱟᱣ ᱯᱮ ᱢᱮᱱ ᱛᱟᱵᱚᱱᱟ, ᱴᱷᱤᱠ ᱜᱮᱭᱟ, ᱟᱹᱰᱤ ᱢᱚᱡᱽ ᱥᱟᱭᱨᱤ ᱠᱟᱱᱟ᱾ ᱟᱨᱮ ᱰᱟᱺᱜᱩᱣᱟᱹ ᱨᱮᱞᱟᱝ ᱫᱩᱞᱟᱹᱲ ᱠᱮᱫᱟ, ᱦᱟᱭ ᱨᱮ ᱚᱠᱟ ᱞᱮᱠᱟ? ᱡᱳᱨ ᱧᱚᱜ ᱢᱮᱱ ᱛᱟᱵᱚᱱ ᱯᱮ ᱦᱳ᱾ ᱟᱨᱮ ᱰᱟᱺᱜᱩᱣᱟᱹ ᱨᱮᱞᱟᱝ ᱫᱩᱞᱟᱹᱲ ᱠᱮᱫᱟ, ᱦᱟᱭ ᱨᱮ ᱚᱠᱟ ᱞᱮᱠᱟ? ᱟᱨ ᱜᱤᱫᱽᱨᱟᱹ ᱢᱟᱠᱚ ᱦᱩᱭᱮᱱ ᱛᱟᱞᱟᱝ ᱞᱟᱠᱟ, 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 ᱞᱟᱠᱟ᱾ ᱟᱪᱪᱷᱟ, ᱱᱚᱰᱮ ᱤᱧ ᱥᱟᱶᱛᱮ ᱢᱤᱫᱴᱮᱡ ᱠᱩᱲᱤ ᱛᱟᱦᱮᱸ ᱠᱚᱜ ᱠᱷᱟᱡ ᱱᱩᱱᱟᱹᱜ ᱨᱟᱹᱥᱠᱟᱹ ᱦᱩᱭ ᱠᱚᱜᱼᱟ ᱵᱟᱝ? ᱱᱩᱱᱟᱹᱜ ᱨᱟᱹᱥᱠᱟᱹ ᱦᱩᱭ ᱠᱚᱜᱼᱟ᱾ ᱟᱪᱪᱷᱟ, ᱯᱚᱨᱢᱮ ᱫᱟ, ᱟᱹᱰᱤ ᱩᱥᱟᱹᱨᱟᱢ ᱦᱤᱡᱩᱜ ᱠᱟᱱᱟ᱾ ᱟᱪᱪᱷᱟ, ᱪᱚᱞᱚ, ᱦᱮᱡ ᱮᱱ ᱛᱟᱵᱚᱱᱟᱭ᱾ ᱟᱫᱚ ᱪᱮᱫ ᱠᱚ ᱢᱮᱱ ᱠᱟᱫᱟ ᱨᱟᱹᱥᱠᱟᱹ ᱠᱟᱛᱷᱟ? ᱩᱱᱤ ᱤᱧ ᱨᱮᱱ ᱥᱟᱸᱜᱟᱛ ᱠᱩᱲᱤ ᱵᱚᱞᱮᱧ ᱢᱮᱛᱟᱭᱟ, ᱡᱩᱫᱤ ᱦᱮᱡ ᱟᱠᱟᱱ ᱠᱷᱟᱱ, ᱱᱚᱛᱮ ᱢᱮᱱᱟᱜ ᱠᱟᱜ ᱠᱚᱛᱤᱧᱟ᱾ ᱟᱨᱮ ᱨᱮᱭᱟᱲ ᱫᱤᱱ ᱡᱟᱦᱟᱸ ᱛᱤᱱᱟᱹᱜ ᱜᱤᱧ ᱛᱟᱦᱮᱱ ᱥᱟᱸᱜᱟᱛ, ᱤᱧ ᱫᱚ ᱨᱟᱵᱟ ᱨᱩᱵᱩ᱾ ᱟᱨᱮ ᱨᱮᱭᱟᱲ ᱫᱤᱱ ᱡᱟᱦᱟᱸ ᱛᱤᱱᱟᱹᱜ ᱜᱤᱧ ᱛᱟᱦᱮᱱ ᱥᱟᱸᱜᱟᱛ, ᱤᱧ ᱫᱚ ᱨᱟᱵᱟ ᱨᱩᱵᱩ, ᱢᱮᱱᱠᱷᱟᱱ ᱟᱯᱮᱭᱟᱜ ᱠᱩᱰᱟᱹᱢ ᱥᱟᱛᱤᱧ ᱪᱟᱞᱟᱜᱼᱟ, ᱤᱧ ᱫᱚ ᱠᱟᱵᱟ ᱠᱩᱵᱩ, ᱤᱧ ᱫᱚ ᱠᱟᱵᱟ ᱠᱩᱵᱩ᱾ ᱟᱫᱚ ᱚᱱᱟᱛᱮᱧ ᱢᱮᱱᱟ, ᱦᱚᱞᱟ ᱢᱟᱦᱱᱫᱮᱨ ᱜᱮ ᱤᱧ ᱨᱮᱱ ᱥᱟᱸᱜᱟᱛ ᱠᱩᱲᱤ ᱧᱟᱯᱟᱢᱮ ᱦᱚᱦᱚ ᱟᱹᱫᱤᱧ ᱛᱟᱦᱮᱱᱟ, ᱟᱨ ᱩᱱ ᱥᱚᱢᱚᱭ ᱜᱮ ᱵᱚᱞᱮ ᱞᱟᱠᱟ ᱞᱟᱠᱟ ᱠᱟᱛᱷᱟ ᱫᱚ ᱱᱚᱝᱠᱟ ᱵᱚᱞᱮᱧ ᱢᱮᱱᱮᱫ ᱠᱟᱱ ᱛᱟᱦᱮᱱᱟ᱾ ᱵᱮᱨᱣᱟ ᱭᱩᱴᱤᱭᱩᱵ᱾ ᱟᱪᱪᱷᱟ᱾ ᱠᱚᱲᱟ ᱨᱟᱵᱤᱞᱟᱞ᱾ ᱠᱚᱲᱟ ᱠᱚ ᱡᱟᱦᱟᱸ ᱠᱚ ᱵᱟᱯᱮ ᱟᱸᱡᱚᱢ ᱵᱟᱲᱟ ᱟᱠᱟᱫ, ᱟᱹᱰᱤ ᱢᱚᱡᱽ᱾ ᱪᱚᱞᱚ, ᱚᱱᱮᱧ ᱢᱮᱱ ᱠᱮᱫ, ᱥᱟᱸᱜᱟᱛ ᱠᱩᱲᱤ ᱠᱟᱛᱷᱟ ᱟᱹᱫᱤᱧᱟ ᱵᱚᱞᱮ᱾ ᱦᱚᱞᱟ ᱧᱤᱫᱟᱹ ᱥᱟᱸᱜᱟᱛ ᱠᱩᱲᱤ ᱠᱟᱛᱷᱟ ᱟᱹᱫᱤᱧᱟ, ᱠᱟᱛᱷᱟ ᱨᱮᱢᱟᱭ ᱢᱤᱛᱟᱹᱧ ᱠᱟᱱᱟ, ᱧᱟᱯᱟᱢᱟᱞᱟᱝ ᱭᱟ᱾ ᱟᱨ ᱪᱟᱞᱟᱣ ᱠᱟᱛᱮ ᱧᱮᱞᱮᱫ ᱠᱟᱱ ᱥᱟᱱᱟᱢ ᱜᱮᱛᱟᱭ ᱯᱷᱟᱸᱠᱟ᱾ ᱵᱚᱛᱚᱨ ᱛᱮᱜᱤᱧ ᱟᱸᱡᱚᱢ ᱠᱮᱫᱟ ᱞᱟᱠᱟ, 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 ᱞᱟᱠᱟ᱾ ᱵᱚᱛᱚᱨ ᱛᱮᱜᱤᱧ ᱟᱸᱡᱚᱢ ᱠᱮᱫᱟ ᱞᱟᱠᱟ, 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 ᱞᱟᱠᱟ᱾ ᱦᱚᱞᱟ ᱢᱟᱫᱷᱮᱨ ᱥᱟᱸᱜᱟᱛ ᱠᱩᱲᱤ ᱠᱟᱛᱷᱟ ᱟᱹᱫᱤᱧᱟ, ᱠᱟᱛᱷᱟ ᱨᱮᱢᱟᱭ ᱢᱤᱛᱟᱹᱧ ᱠᱟᱱᱟ ᱧᱟᱯᱟᱢᱟᱞᱟᱝ ᱭᱟ᱾ ᱦᱚᱞᱟ ᱢᱟᱫᱷᱮᱨ ᱥᱟᱸᱜᱟᱛ ᱠᱩᱲᱤ ᱠᱟᱛᱷᱟ ᱟᱹᱫᱤᱧᱟ, ᱠᱟᱛᱷᱟ ᱨᱮᱢᱟᱭ ᱢᱤᱛᱟᱹᱧ ᱠᱟᱱᱟ ᱧᱟᱯᱟᱢᱟᱞᱟᱝ ᱭᱟ᱾ ᱪᱟᱞᱟᱣ ᱠᱟᱛᱮ ᱧᱮᱞᱮᱫ ᱠᱟᱱ ᱥᱟᱱᱟᱢ ᱜᱮᱛᱟᱭ ᱯᱷᱟᱸᱠᱟ᱾ ᱵᱚᱛᱚᱨ ᱛᱮᱜᱤᱧ ᱟᱸᱡᱚᱢ ᱠᱮᱫᱟ ᱞᱟᱠᱟ, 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 ᱞᱟᱠᱟ᱾ ᱵᱚᱛᱚᱨ ᱛᱮᱜᱤᱧ ᱟᱸᱡᱚᱢ ᱠᱮᱫᱟ ᱞᱟᱠᱟ, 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 ᱞᱟᱠᱟ᱾ ᱢᱟᱫᱷᱮᱨ ᱥᱟᱜᱟᱫ ᱠᱩᱲᱤ ᱠᱟᱛᱷᱟ ᱟᱹᱫᱤᱧᱟ, ᱠᱟᱛᱷᱟ ᱨᱮ ᱵᱟᱭ ᱢᱤᱛᱟᱹᱧ ᱠᱟᱱᱟ ᱧᱟᱯᱟᱢ ᱟᱞᱟᱝ ᱭᱟ᱾ ᱦᱚᱞᱟ ᱢᱟᱫᱷᱮᱨ ᱥᱟᱜᱟᱫ ᱠᱩᱲᱤ ᱠᱟᱛᱷᱟ ᱟᱹᱫᱤᱧᱟ, ᱠᱟᱛᱷᱟ ᱨᱮ ᱵᱟᱭ ᱢᱤᱛᱟᱹᱧ ᱠᱟᱱᱟ ᱧᱟᱯᱟᱢ ᱟᱞᱟᱝ ᱭᱟ᱾ ᱪᱟᱞᱟᱣ ᱠᱟᱛᱮ ᱧᱮᱞᱮᱫ ᱠᱟᱱ ᱥᱟᱱᱟᱢ ᱜᱮᱛᱟᱭ ᱯᱷᱟᱸᱠᱟ, ᱵᱚᱛᱚᱨ ᱛᱮᱜᱤᱧ ᱟᱸᱡᱚᱢ ᱠᱮᱫᱟ ᱞᱟᱠᱟ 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 ᱞᱟᱠᱟ, ᱵᱚᱛᱚᱨ ᱛᱮᱜᱤᱧ ᱟᱸᱡᱚᱢ ᱠᱮᱫᱟ ᱞᱟᱠᱟ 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 ᱞᱟᱠᱟ᱾ ᱦᱟᱯᱳᱭ, ᱦᱟᱯᱳᱭ᱾ ᱟᱫᱚ ᱢᱤᱫᱴᱮᱡ ᱟᱯᱮ ᱞᱟᱹᱜᱤᱫ ᱢᱤᱫᱴᱮᱡ ᱨᱟᱹᱥᱠᱟᱹ ᱠᱷᱚᱵᱚᱨ, ᱱᱚᱣᱟ ᱥᱮᱨᱮᱧ ᱫᱚ ᱦᱟᱸᱜ ᱵᱚᱞᱮ ᱮᱞᱵᱟᱢ ᱞᱮ ᱥᱟᱯᱲᱟᱣ ᱠᱟᱫᱟ, ᱴᱷᱤᱠ ᱜᱮᱭᱟ? ᱟᱫᱚ ᱡᱚᱛᱚ ᱫᱚ ᱦᱟᱸᱜ ᱵᱟᱹᱧ ᱥᱮᱨᱮᱧᱟ ᱵᱚᱞᱮ᱾ ᱟᱫᱚ ᱱᱤᱛᱚᱜ ᱫᱚ ᱦᱟᱸᱜ ᱱᱚᱣᱟ ᱨᱮ ᱯᱩᱱᱭᱟ ᱥᱴᱮᱱᱡᱟᱨ ᱦᱮᱱᱟᱜ ᱠᱟᱫᱟ, ᱵᱟᱨᱭᱟ ᱥᱴᱮᱱᱡᱟᱨ ᱤᱧ ᱥᱮᱨᱮᱧᱟ, ᱢᱤᱰᱤᱞ ᱨᱮᱭᱟᱜ ᱟᱨ ᱞᱟᱥᱴ ᱨᱮᱭᱟᱜ ᱫᱚ ᱦᱟᱸᱜ ᱵᱟᱫ ᱮᱫ ᱠᱟᱱ ᱛᱟᱵᱚᱱᱟ᱾ 3 ᱱᱟᱢᱵᱟᱨ ᱯᱮᱨᱟ ᱫᱚ ᱱᱚᱝᱠᱟ ᱦᱩᱭᱩᱜ ᱠᱟᱱᱟ ᱵᱚᱞᱮ, ᱪᱮᱫᱟᱜ ᱥᱮ ᱡᱚᱛᱚ ᱥᱮᱨᱮᱧ ᱞᱮᱠᱷᱟᱱ ᱫᱚ ᱵᱟᱝ ᱦᱩᱭᱩᱜ ᱛᱮ ᱮᱞᱵᱟᱢ ᱨᱮ ᱪᱮᱫ ᱵᱚᱱ ᱟᱸᱡᱚᱢᱟ ᱵᱟᱠᱷᱟᱡ᱾ ᱟᱫᱚ ᱩᱱ ᱥᱚᱢᱚᱭ ᱱᱚᱣᱟ ᱮᱞᱵᱟᱢ ᱨᱮᱵᱚᱱ ᱧᱮᱞ ᱞᱮᱠᱷᱟᱡ ᱵᱚᱱ ᱵᱩᱡᱷᱟᱹᱣᱟ ᱪᱮᱫ ᱠᱚ ᱢᱮᱱ ᱠᱟᱫᱟ᱾ ᱩᱱ ᱥᱚᱢᱚᱭ ᱩᱱᱤ ᱠᱩᱲᱤᱭ ᱢᱮᱱᱫᱟ, "ᱟᱸᱡᱚᱢ ᱢᱮᱭᱟ ᱟᱢ ᱫᱚ ᱠᱚᱲᱟ, ᱟᱹᱰᱤ ᱜᱮᱭᱟᱢ ᱵᱚᱠᱟ᱾ ᱟᱨᱮ ᱠᱩᱲᱤ ᱵᱩᱞᱟᱹᱣ ᱞᱟᱹᱜᱤᱫ ᱢᱟᱥᱮ ᱞᱟᱜᱟᱜᱼᱟ ᱴᱟᱠᱟ᱾ ᱟᱨᱮ ᱠᱩᱲᱤ ᱵᱩᱞᱟᱹᱣ ᱟᱹᱰᱤᱢ ᱵᱟᱰᱟᱭ, ᱯᱚᱠᱮᱴ ᱢᱟᱛᱟᱢ ᱯᱷᱟᱸᱠᱟ᱾ ᱚᱱᱟ ᱛᱮᱜᱮᱢ ᱟᱸᱡᱚᱢᱮᱫ ᱠᱟᱱ ᱞᱟᱠᱟ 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 ᱞᱟᱠᱟ᱾" ᱟᱸᱡᱚᱢ ᱢᱮᱭᱟ ᱟᱢ ᱫᱚ ᱠᱚᱲᱟ ᱟᱹᱰᱤ ᱜᱮᱭᱟᱢ ᱵᱚᱠᱟ, ᱠᱩᱲᱤ ᱵᱩᱞᱟᱹᱣ ᱞᱟᱹᱜᱤᱫ ᱢᱟᱥᱮ ᱞᱟᱜᱟᱜᱼᱟ ᱴᱟᱠᱟ᱾ ᱟᱸᱡᱚᱢ ᱢᱮᱭᱟ ᱟᱢ ᱫᱚ ᱠᱚᱲᱟ ᱟᱹᱰᱤ ᱜᱮᱭᱟᱢ ᱵᱚᱠᱟ, ᱠᱩᱲᱤ ᱵᱩᱞᱟᱹᱣ ᱞᱟᱹᱜᱤᱫ ᱢᱟᱥᱮ ᱞᱟᱜᱟᱜᱼᱟ ᱴᱟᱠᱟ᱾ ᱠᱩᱲᱤ ᱵᱩᱞᱟᱹᱣ ᱟᱹᱰᱤ ᱵᱟᱰᱟᱭ, ᱯᱚᱠᱮᱴ ᱢᱟᱛᱟᱢ ᱯᱷᱟᱸᱠᱟ᱾ ᱚᱱᱟ ᱛᱮᱜᱮᱢ ᱟᱸᱡᱚᱢᱮᱫ ᱠᱟᱱ ᱞᱟᱠᱟ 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 ᱞᱟᱠᱟ᱾ ᱚᱱᱟ ᱛᱮᱜᱮᱢ ᱟᱸᱡᱚᱢᱮᱫ ᱠᱟᱱ ᱞᱟᱠᱟ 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 ᱞᱟᱠᱟ᱾ ᱰᱟᱺᱜᱩᱣᱟᱹ ᱨᱮᱞᱟᱝ ᱫᱩᱞᱟᱹᱲ ᱠᱮᱫᱟ, ᱦᱟᱭ ᱨᱮ ᱚᱠᱟ ᱞᱮᱠᱟ᱾ ᱜᱤᱫᱽᱨᱟᱹ ᱢᱟᱠᱚ ᱦᱩᱭᱮᱱ ᱛᱟᱞᱟᱝ ᱞᱟᱠᱟ, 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 ᱞᱟᱠᱟ᱾ ᱜᱤᱫᱽᱨᱟᱹ ᱢᱟᱠᱚ ᱦᱩᱭᱮᱱ ᱛᱟᱞᱟᱝ ᱞᱟᱠᱟ, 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 ᱞᱟᱠᱟ᱾ ᱦᱚᱞᱟ ᱢᱟᱫᱷᱮᱨ ᱥᱟᱸᱜᱟᱛ ᱠᱩᱲᱤ ᱠᱟᱛᱷᱟ ᱟᱹᱫᱤᱧᱟ, ᱠᱟᱛᱷᱟ ᱨᱮᱢᱟᱭ ᱢᱤᱛᱟᱹᱧ ᱠᱟᱱᱟᱭ ᱧᱟᱯᱟᱢ ᱟᱞᱟᱝ ᱭᱟ᱾ ᱦᱚᱞᱟ ᱢᱟᱫᱷᱮᱨ ᱥᱟᱸᱜᱟᱛ ᱠᱩᱲᱤ ᱠᱟᱛᱷᱟ ᱟᱹᱫᱤᱧᱟ, ᱠᱟᱛᱷᱟ ᱨᱮᱢᱟᱭ ᱢᱤᱛᱟᱹᱧ ᱠᱟᱱᱟᱭ ᱧᱟᱯᱟᱢ ᱟᱞᱟᱝ ᱭᱟ᱾ ᱪᱟᱞᱟᱣ ᱠᱟᱛᱮ ᱧᱮᱞᱮᱫ ᱠᱟᱱ ᱥᱟᱱᱟᱢ ᱜᱮᱛᱟᱭ ᱯᱷᱟᱸᱠᱟ, ᱵᱚᱛᱚᱨ ᱛᱮᱜᱤᱧ ᱟᱸᱡᱚᱢ ᱠᱮᱫᱟ ᱞᱟᱠᱟ, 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 ᱞᱟᱠᱟ᱾ ᱪᱟᱞᱟᱣ ᱠᱟᱛᱮ ᱧᱮᱞᱮᱫ ᱠᱟᱱ ᱥᱟᱱᱟᱢ ᱜᱮᱛᱟᱭ ᱯᱷᱟᱸᱠᱟ, ᱵᱚᱛᱚᱨ ᱛᱮᱜᱤᱧ ᱟᱸᱡᱚᱢ ᱠᱮᱫᱟ ᱞᱟᱠᱟ, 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 ᱞᱟᱠᱟ᱾ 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 ᱟᱫᱚ ᱮᱞᱵᱟᱢ ᱨᱮᱵᱚᱱ ᱧᱮᱞᱟ, ᱛᱚᱠᱷᱚᱱ ᱵᱚᱱ ᱵᱩᱡᱟ ᱪᱮᱫᱟᱜ ᱟᱸᱡᱚᱢ ᱫᱟ ᱞᱟᱠᱟ ᱞᱟᱠᱟ, ᱴᱷᱤᱠ ᱜᱮᱭᱟ?